ᱵᱟᱝ ᱵᱚ ᱤᱫᱤ ᱠᱟᱱᱟ᱾ ᱡᱚᱛᱚ ᱠᱚ ᱡᱚᱦᱟᱨ᱾ ᱱᱤᱭᱟᱹ ᱚᱠᱛᱮ ᱨᱮ ᱚᱠᱟᱴᱟᱜ ᱥᱮᱨᱮᱧ ᱵᱚᱱ ᱟᱸᱡᱚᱢ ᱠᱮᱫᱟ, ᱟᱵᱚ ᱥᱟᱱᱟᱢ ᱠᱚ, ᱢᱟᱹᱥᱤ ᱠᱟᱱᱟᱭ ᱵᱷᱟᱜᱮ ᱜᱟᱛᱮ, ᱚᱠᱟᱴᱟᱜ ᱫᱚ ᱥᱟᱱᱟᱢ ᱢᱟᱱᱰᱤᱨ ᱨᱮᱱ, ᱫᱷᱟᱹᱨᱛᱤ ᱨᱮᱱ ᱦᱚᱲ ᱠᱚ ᱵᱚᱱ ᱥᱮᱨᱮᱧᱟ᱾ ᱟᱨ ᱱᱚᱣᱟ ᱫᱚ ᱢᱤᱫᱴᱮᱱ ᱚᱱᱠᱟᱱᱟᱜ ᱥᱮᱨᱮᱧ ᱠᱟᱱᱟ, ᱚᱠᱟᱴᱟᱜ ᱫᱚ ᱢᱤᱫᱴᱮᱡ ᱜᱤᱫᱽᱨᱟᱹ ᱦᱚᱸ, ᱢᱤᱫᱴᱮᱡ ᱥᱮᱬᱟ ᱦᱚᱲ ᱦᱚᱸ, ᱢᱤᱫᱴᱮᱡ ᱩᱢᱮᱨ ᱛᱮ ᱞᱟᱦᱟ ᱟᱠᱟᱱ ᱦᱚᱲ ᱦᱚᱸ, ᱢᱤᱫᱴᱮᱡ ᱱᱟᱣᱟ ᱦᱚᱲ ᱦᱚᱸ ᱡᱩᱫᱤ ᱯᱟᱹᱦᱤᱞ ᱫᱚᱢᱮ ᱟᱸᱡᱚᱢ ᱨᱮᱦᱚᱸ, ᱡᱟᱹᱨᱩᱲ ᱵᱟᱝ ᱯᱟᱲᱟᱜᱼᱟ ᱡᱮ ᱩᱱᱤ ᱫᱚ ᱱᱚᱣᱟ ᱨᱮᱭᱟᱜ ᱢᱚᱛᱞᱚᱵ ᱛᱮᱫ ᱠᱚ ᱥᱮ ᱱᱚᱣᱟ ᱨᱮᱭᱟᱜ ᱡᱚᱥ ᱠᱟᱛᱷᱟ ᱛᱮᱫ ᱠᱚ ᱵᱩᱡᱷᱟᱹᱣ ᱠᱮᱫ ᱨᱮᱭᱟᱜ᱾ ᱟᱨ ᱱᱚᱣᱟ ᱥᱮᱨᱮᱧ ᱫᱚ ᱥᱟᱹᱨᱤᱜᱮ ᱟᱹᱰᱤ ᱯᱩᱥᱴᱟᱹᱣ ᱜᱮᱭᱟ᱾ ᱪᱮᱫᱟᱜ ᱡᱮ ᱱᱚᱣᱟ ᱥᱮᱨᱮᱧ ᱫᱚ ᱚᱠᱚᱭᱮ ᱵᱮᱱᱟᱣ ᱞᱮᱫᱟ, ᱚᱠᱚᱭᱮ ᱚᱞ ᱞᱮᱫᱟ, ᱩᱱᱤᱭᱟᱜ ᱡᱤᱭᱚᱱ ᱨᱮᱜᱮ ᱟᱹᱰᱤ ᱯᱩᱥᱴᱟᱹᱣ ᱛᱟᱦᱮᱸ ᱠᱟᱱᱟ᱾ ᱚᱠᱚᱭ ᱱᱚᱣᱟ ᱥᱮᱨᱮᱧᱮ ᱵᱮᱱᱟᱣ ᱞᱮᱫᱟ, ᱩᱱᱤᱭᱟᱜ ᱧᱩᱛᱩᱢ ᱫᱚ ᱡᱳᱥᱮᱯᱷ ᱥᱠᱨᱟᱭᱵᱮᱱ, ᱚᱠᱚᱭ ᱫᱚ ᱟᱭᱟᱨᱞᱮᱱᱰ ᱫᱤᱥᱚᱢ ᱨᱮᱱ ᱢᱤᱫᱴᱮᱡ ᱦᱚᱲᱮ ᱛᱟᱦᱮᱸ ᱠᱟᱱᱟ, ᱚᱠᱚᱭ ᱫᱚ 1844 ᱨᱮ, ᱛᱤᱨᱮ 25 ᱵᱚᱪᱷᱚᱨ ᱨᱮᱭᱟᱜ ᱩᱢᱮᱨᱮ ᱦᱩᱭᱱᱟ, ᱩᱱ ᱚᱠᱛᱮ ᱨᱮ ᱩᱱᱤ ᱫᱚ ᱵᱟᱯᱞᱟᱜ ᱨᱮᱭᱟᱜ ᱮ ᱜᱚᱴᱟ ᱠᱮᱫᱟ᱾ ᱟᱨ ᱵᱟᱯᱞᱟᱜ ᱨᱮᱭᱟᱜ ᱮ ᱜᱚᱴᱟ ᱠᱮᱫᱟ ᱩᱱᱤ ᱠᱩᱲᱤ ᱛᱩᱞᱩᱡ, ᱚᱠᱚᱭ ᱫᱚ ᱠᱟᱹᱴᱤᱡ ᱠᱷᱚᱡ ᱢᱤᱫ ᱛᱮᱠᱤᱱ ᱯᱟᱲᱦᱟᱣᱱᱟ ᱟᱨ ᱫᱩᱞᱟᱹᱲ ᱨᱮᱠᱤᱱ ᱛᱟᱦᱮᱸᱭᱮᱱᱟ᱾ ᱟᱨ ᱟᱭᱢᱟ ᱰᱷᱮᱨ ᱢᱚᱱ ᱨᱮ ᱥᱟᱡᱟᱣ ᱛᱟᱦᱮᱸ ᱠᱟᱱ ᱛᱟᱭᱟ, ᱢᱚᱛᱞᱚᱵ ᱠᱚ, ᱡᱮ ᱚᱠᱟ ᱞᱮᱠᱟ ᱛᱩᱞᱩᱡ, ᱱᱩᱭ ᱛᱩᱞᱩᱡ ᱵᱟᱯᱞᱟ ᱠᱟᱛᱮ ᱡᱤᱭᱚᱱᱮ ᱠᱷᱮᱢᱟᱣᱟ᱾ ᱢᱮᱱᱠᱷᱟᱱ 1844 ᱨᱮ ᱢᱤᱫ ᱫᱤᱱ, ᱵᱟᱯᱞᱟ ᱢᱤᱫ ᱫᱤᱱ ᱞᱟᱦᱟ ᱦᱤᱞᱳᱜ ᱨᱮᱜᱮ ᱢᱤᱫᱴᱮᱡ ᱩᱱᱤᱭᱟᱜ ᱡᱤᱭᱚᱱ ᱨᱮ ᱢᱤᱫᱴᱮᱡ ᱴᱨᱮᱡᱮᱰᱤ ᱥᱮ ᱢᱤᱫᱴᱮᱡ ᱵᱷᱟᱵᱽᱱᱟ ᱨᱮᱭᱟᱜ ᱠᱟᱛᱷᱟ ᱫᱚ ᱦᱩᱭᱱᱟ᱾ ᱢᱤᱫ ᱫᱤᱱ ᱞᱟᱦᱟ ᱩᱱᱤ ᱟᱡ ᱚᱠᱚᱭ ᱛᱩᱞᱩᱡ ᱵᱟᱯᱞᱟ ᱮ ᱜᱚᱴᱟ ᱞᱮᱫ, ᱩᱱᱤ ᱠᱩᱲᱤ ᱫᱚ ᱟᱡ ᱨᱮᱱ ᱥᱟᱫᱚᱢ ᱨᱮ ᱫᱮᱡ ᱠᱟᱛᱮ ᱵᱟᱨᱦᱮ ᱥᱮᱫ ᱮ ᱩᱰᱩᱠ ᱱᱟ ᱟᱨ ᱜᱟᱰᱟ ᱟᱲᱮ ᱥᱮᱫ ᱮ ᱪᱟᱞᱟᱣ ᱱᱟ᱾ ᱟᱨ ᱢᱤᱫᱴᱮᱡ ᱥᱟᱠᱷᱚ ᱨᱮ ᱛᱟᱵᱚᱜ ᱡᱚᱠᱷᱟᱡ ᱩᱱᱤ ᱠᱩᱲᱤ ᱫᱚ ᱟᱪᱠᱟ ᱜᱮ ᱥᱟᱫᱚᱢ ᱠᱷᱚᱱᱮ ᱧᱩᱨᱦᱟᱹᱭᱮᱱᱟ ᱜᱟᱰᱟ ᱛᱮ᱾ ᱟᱨ ᱚᱱᱟ ᱨᱮᱭᱟᱜ ᱠᱷᱚᱵᱚᱨ ᱫᱚ ᱱᱩᱭ ᱡᱳᱥᱮᱯᱷ ᱥᱠᱨᱟᱭᱵᱮᱱ ᱮ ᱧᱟᱢ ᱠᱮᱫᱟ᱾ ᱟᱨ ᱛᱤᱨᱮ ᱦᱮᱡ ᱮᱱᱟ, ᱩᱱᱨᱮ ᱧᱮᱞ ᱠᱮᱫᱮᱭᱟ ᱡᱮ ᱩᱱᱤ ᱫᱚ ᱚᱞᱨᱮᱰᱤ ᱵᱮᱸᱰᱟᱣ ᱴᱤᱠᱟᱹᱣ ᱠᱟᱱᱟ᱾ ᱟᱨ ᱥᱟᱺᱜᱤᱧ ᱠᱷᱚᱡ ᱜᱮᱧ ᱧᱮᱞ ᱠᱮᱫᱮᱭᱟ, ᱟᱨ ᱩᱱᱤᱭᱟᱜ ᱢᱚᱱ ᱫᱚ ᱨᱟᱹᱯᱩᱫ ᱪᱟᱵᱟᱭᱮᱱ ᱛᱟᱭᱟ᱾ ᱚᱠᱚᱭ ᱫᱚ ᱫᱚᱥᱟᱨ ᱦᱤᱞᱳᱜ ᱜᱮ ᱩᱱᱤ ᱛᱩᱞᱩᱡ ᱵᱟᱯᱞᱟᱜ ᱨᱮᱭᱟᱜ ᱛᱟᱦᱮᱸ ᱠᱟᱱ ᱛᱟᱭᱟ᱾ ᱟᱨ ᱱᱩᱭᱟᱜ ᱨᱟᱹᱯᱩᱫ ᱢᱚᱱ ᱟᱹᱰᱤ ᱢᱩᱥᱠᱤᱞ ᱨᱮᱭ ᱛᱟᱦᱮᱸᱭᱮᱱᱟ᱾ ᱟᱨᱮ ᱦᱩᱫᱤᱥ ᱠᱮᱫᱟ ᱡᱮ ᱩᱱᱤ ᱫᱚ ᱟᱭᱟᱨᱞᱮᱱᱰ ᱫᱤᱥᱚᱢᱮ ᱵᱟᱹᱜᱤᱭᱟ᱾ ᱚᱱᱟᱛᱮ 1845 ᱨᱮ ᱩᱱᱤ ᱫᱚ ᱠᱟᱱᱟᱰᱟ ᱨᱮᱭᱟᱜ ᱯᱳᱨᱴ ᱦᱳᱯ ᱞᱮᱠᱟ ᱡᱟᱭᱜᱟ ᱧᱩᱛᱩᱢ ᱚᱸᱰᱮᱭ ᱪᱟᱞᱟᱣᱱᱟ᱾ ᱟᱨ ᱩᱱᱤ ᱫᱚ ᱚᱱᱟ ᱚᱠᱛᱮ ᱨᱮ ᱜᱚᱲᱚᱭ ᱠᱷᱚᱡᱽ ᱠᱮᱫᱟ ᱯᱨᱚᱵᱷᱩ ᱴᱷᱮᱡ, ᱟᱨ ᱤᱥᱥᱚᱨᱟᱜ ᱦᱤᱨᱞᱟᱹᱭ ᱠᱷᱚᱡᱽ ᱠᱮᱫᱟ᱾ ᱟᱨ ᱚᱱᱠᱟ ᱞᱮᱠᱟᱛᱮ ᱩᱱᱤ ᱫᱚ ᱠᱟᱱᱟᱰᱟ ᱨᱮᱭᱟᱜ ᱯᱳᱨᱴ ᱦᱳᱯ ᱥᱤᱴᱤ ᱨᱮ ᱪᱟᱞᱟᱣ ᱠᱟᱛᱮ ᱢᱤᱫᱴᱮᱡ ᱟᱛᱳ ᱞᱮᱠᱟᱱ ᱡᱟᱭᱜᱟ ᱨᱮ ᱛᱟᱦᱮᱸᱭᱮᱱᱟ᱾ ᱟᱨ ᱚᱸᱰᱮᱱ ᱠᱚ ᱜᱤᱫᱽᱨᱟᱹ ᱠᱚ ᱴᱤᱭᱩᱥᱚᱱ ᱠᱚᱭ ᱯᱟᱲᱦᱟᱣ ᱵᱟᱲᱟᱭᱮᱫ ᱠᱚ ᱛᱟᱦᱮᱸᱜᱼᱟ, ᱟᱨ ᱚᱸᱰᱮᱱ ᱠᱚ ᱦᱚᱲᱮ ᱜᱚᱲᱚ ᱟᱠᱚ ᱠᱟᱱ ᱛᱟᱦᱮᱸᱜᱼᱟ ᱵᱤᱱ ᱯᱚᱭᱥᱟ ᱛᱮ᱾ ᱟᱨ ᱚᱱᱠᱟ ᱞᱮᱠᱟᱛᱮ ᱚᱸᱰᱮᱱ ᱠᱚ ᱦᱚᱲ ᱛᱩᱞᱩᱡ ᱩᱱᱤ ᱫᱚ ᱟᱹᱰᱤ ᱠᱟᱡᱟᱠ ᱮ ᱦᱮᱲᱟ ᱜᱮᱥᱟᱭᱮᱱᱟ, ᱟᱨ ᱚᱸᱰᱮᱱ ᱠᱚ ᱦᱚᱲ ᱫᱚ ᱟᱹᱰᱤ ᱠᱟᱡᱟᱠ ᱠᱚ ᱠᱩᱥᱤᱭᱟᱭ ᱠᱟᱱ ᱛᱟᱦᱮᱸᱜᱼᱟ ᱩᱱᱤᱭᱟᱜ ᱥᱮᱵᱟ ᱵᱷᱟᱣ ᱞᱟᱹᱜᱤᱫ᱾ ᱟᱨ ᱚᱸᱰᱮ ᱜᱮ ᱩᱱᱤ ᱫᱚ ᱟᱭᱢᱟ ᱫᱤᱱᱮ ᱛᱟᱦᱮᱸᱭᱮᱱᱟ᱾ ᱛᱟᱦᱮᱸ ᱛᱟᱦᱮᱸ ᱛᱮ ᱩᱱᱤ ᱫᱚ 1854 ᱨᱮ ᱟᱨ ᱢᱤᱫ ᱫᱷᱟᱣ ᱚᱸᱰᱮᱱᱤᱡ ᱠᱩᱲᱤ ᱛᱩᱞᱩᱡ ᱜᱮ ᱵᱟᱯᱞᱟᱜ ᱨᱮᱭᱟᱜ ᱮ ᱜᱚᱴᱟ ᱠᱮᱫᱟ᱾ ᱟᱨ ᱵᱟᱯᱞᱟ ᱜᱚᱴᱟ ᱠᱮᱫ ᱠᱷᱟᱡ ᱢᱤᱫ ᱦᱟᱯᱛᱟ ᱞᱟᱦᱟ ᱫᱚ ᱩᱱᱤᱴᱟᱜ ᱠᱩᱲᱤ ᱦᱚᱸ ᱱᱤᱢᱳᱱᱤᱭᱟ ᱛᱮ ᱩᱱᱤ ᱫᱚᱭ ᱵᱮᱸᱰᱟᱣ ᱮᱱᱟ᱾ ᱡᱳᱥᱮᱯᱷ ᱥᱠᱨᱟᱭᱵᱮᱱᱟᱜ ᱢᱚᱱ ᱨᱮᱭᱟᱜ ᱥᱟᱡᱟᱣ ᱛᱮᱫ ᱫᱚ ᱫᱚᱥᱟᱨ ᱫᱷᱚᱢ ᱩᱱᱤ ᱫᱚ ᱛᱟᱞᱜᱟ ᱛᱩᱣᱟᱹᱜ ᱮᱱ ᱛᱟᱭᱟ ᱟᱨ ᱨᱟᱹᱯᱩᱫ ᱪᱟᱵᱟᱭᱮᱱ ᱛᱟᱭᱟ᱾ ᱟᱨ ᱱᱚᱝᱠᱟ ᱞᱮᱠᱟᱛᱮ ᱩᱱᱤ ᱫᱚᱭ ᱠᱟᱹᱦᱤᱞ ᱱᱟ᱾ ᱟᱨ ᱚᱸᱰᱮ ᱜᱮ ᱟᱭᱟᱜ ᱡᱤᱭᱚᱱᱮ ᱵᱤᱛᱟᱹᱣ ᱠᱮᱫᱟ᱾ ᱟᱨ ᱡᱟᱣ ᱜᱮ ᱩᱱᱤ ᱫᱚᱭ ᱦᱩᱫᱤᱥ ᱟᱹᱜᱩ ᱠᱮᱫᱟ ᱡᱮ ᱚᱠᱟ ᱞᱮᱠᱟᱛᱮ ᱦᱤᱨᱞᱟᱹᱭ ᱧᱟᱢᱟ᱾ ᱟᱨ ᱛᱤᱨᱮ ᱩᱢᱮᱨ ᱛᱮᱭ ᱞᱟᱦᱟᱭᱮᱱᱟ ᱟᱨ ᱟᱡ ᱜᱚᱜᱚ ᱦᱚᱸ ᱟᱭᱟᱨᱞᱮᱱᱰ ᱫᱤᱥᱚᱢ ᱨᱮ ᱛᱟᱦᱮᱸ ᱠᱟᱱᱟ, ᱛᱤᱨᱮ ᱟᱡ ᱮ ᱦᱚᱲᱢᱚ ᱛᱤ ᱡᱟᱸᱜᱟ ᱥᱮᱫ ᱞᱮᱠᱟᱛᱮ ᱨᱩᱣᱟᱹᱭᱮᱱᱟ ᱟᱨ ᱛᱤᱨᱮ ᱵᱩᱡᱷᱟᱹᱣ ᱠᱮᱫᱟ ᱡᱮ ᱟᱡ ᱨᱮᱱ ᱟᱡ ᱜᱚᱜᱚ ᱴᱷᱮᱱ ᱦᱚᱸ ᱵᱟᱭ ᱨᱩᱣᱟᱹᱲ ᱫᱟᱲᱮᱭᱟᱜᱼᱟ, ᱚᱱᱟ ᱚᱠᱛᱮ ᱨᱮ ᱩᱱᱤ ᱫᱚ ᱡᱤᱣᱤ ᱨᱟᱲᱮᱡ ᱞᱟᱹᱜᱤᱫ ᱟᱡ ᱜᱚᱜᱚ ᱢᱤᱫᱴᱮᱡ ᱪᱤᱴᱷᱤ ᱠᱩᱞ ᱟᱫᱮᱭᱟ, ᱚᱠᱟᱴᱟᱜ ᱫᱚ ᱯᱚᱭᱮᱢ ᱞᱮᱠᱟ ᱨᱩᱯ ᱨᱮ ᱮᱢᱟᱣᱟᱫ ᱛᱟᱦᱮᱸᱜᱼᱟ᱾ ᱟᱨ ᱚᱠᱟᱴᱟᱜ ᱨᱮᱭᱟᱜ ᱡᱚᱥ ᱛᱮᱫ ᱫᱚ ᱛᱟᱦᱮᱸ ᱠᱟᱱᱟ, ᱡᱚᱥ ᱠᱟᱛᱷᱟ ᱛᱮᱫ ᱫᱚ ᱛᱟᱦᱮᱸ ᱠᱟᱱᱟ, ᱢᱟᱹᱥᱤ ᱠᱟᱱᱟᱭ ᱵᱷᱟᱹᱜᱤ ᱜᱟᱛᱮ᱾ ᱟᱨ ᱚᱱᱟ ᱫᱚ ᱟᱡ ᱜᱚᱜᱚᱭ ᱠᱩᱞ ᱟᱫᱮᱭᱟ᱾ ᱟᱨ ᱛᱤᱨᱮ ᱟᱡ ᱮ ᱠᱟᱹᱦᱤᱞ ᱠᱟᱱ ᱛᱟᱦᱮᱸᱜᱼᱟ, ᱚᱱᱟ ᱡᱟᱭᱜᱟ ᱨᱮᱱ ᱜᱮ ᱢᱤᱫᱴᱮᱡ ᱦᱚᱲ ᱫᱚ ᱩᱱᱤ ᱴᱷᱮᱡ ᱦᱮᱡ ᱮᱱᱟ ᱩᱱᱤ ᱦᱤᱨᱤ ᱞᱟᱹᱜᱤᱫ᱾ ᱟᱨ ᱦᱤᱨᱤ ᱦᱮᱡ ᱮᱱ ᱠᱷᱟᱡ ᱛᱤᱨᱮᱭ ᱫᱩᱲᱩᱵ ᱮᱱᱟ ᱟᱨᱮ ᱧᱮᱞ ᱠᱮᱫᱮᱭᱟ ᱡᱮ ᱩᱱᱤ ᱦᱚᱲ ᱫᱚᱭ ᱜᱤᱛᱤᱡ ᱠᱟᱱᱟ, ᱟᱨ ᱚᱱᱟ ᱵᱟᱜᱟᱞ ᱨᱮᱜᱮ ᱢᱤᱫᱴᱮᱡ ᱠᱟᱜᱚᱡᱽ ᱛᱟᱦᱮᱸ ᱠᱟᱱᱟ, ᱟᱨ ᱚᱱᱟ ᱠᱟᱜᱚᱡᱽ ᱨᱮᱫᱚ ᱚᱱᱟ ᱯᱚᱭᱮᱢ ᱚᱞ ᱠᱟᱱ ᱛᱟᱦᱮᱸᱜᱼᱟ ᱡᱮ ᱢᱟᱹᱥᱤ ᱠᱟᱱᱟᱭ ᱵᱷᱟᱹᱜᱤ ᱜᱟᱛᱮ᱾ ᱟᱨ ᱛᱤᱨᱮ ᱚᱱᱟᱭ ᱯᱟᱲᱦᱟᱣ ᱠᱮᱫᱟ ᱟᱨᱮ ᱠᱩᱞᱤ ᱠᱮᱫᱮᱭᱟ ᱡᱮ ᱱᱚᱣᱟ ᱫᱚ ᱚᱠᱚᱭ ᱚᱞ ᱠᱟᱫᱟ? ᱛᱚᱵᱮ ᱩᱱᱤ ᱫᱚᱭ ᱢᱮᱱ ᱠᱮᱫᱟ, ᱱᱚᱣᱟ ᱫᱚ ᱤᱧ ᱟᱨ ᱤᱧ ᱨᱮᱱ ᱯᱨᱚᱵᱷᱩ ᱢᱤᱞᱟᱹᱣ ᱠᱟᱛᱮ ᱞᱤᱧ ᱚᱞ ᱠᱟᱫᱟ᱾ ᱟᱨ ᱱᱚᱣᱟ ᱫᱚ ᱤᱧ ᱜᱚᱜᱚ ᱞᱟᱹᱜᱤᱫ ᱤᱧ ᱚᱞ ᱞᱮᱫᱟ, ᱡᱮᱢᱚᱱ ᱩᱱᱤ ᱡᱤᱣᱤ ᱨᱟᱲᱮᱡ ᱮ ᱧᱟᱢ, ᱡᱮ ᱤᱧ ᱫᱚ ᱵᱟᱹᱧ ᱪᱟᱞᱟᱣ ᱫᱟᱲᱮᱭᱟᱜ ᱠᱟᱱᱟ, ᱤᱧ ᱴᱷᱮᱱ ᱚᱱᱠᱟᱱ ᱚᱵᱚᱥᱛᱷᱟ ᱵᱟᱝ ᱦᱩᱭ ᱠᱟᱱᱟ ᱡᱮ ᱵᱟᱹᱱᱩᱜᱼᱟ, ᱡᱮ ᱤᱧ ᱜᱚᱜᱚᱧ ᱦᱤᱨᱤ ᱫᱟᱲᱮᱭᱟᱭ ᱥᱮ ᱩᱱᱤ ᱛᱩᱞᱩᱡ ᱱᱤᱭᱟᱹ ᱚᱠᱛᱮ ᱨᱮᱧ ᱛᱟᱦᱮᱸ ᱫᱟᱲᱮᱭᱟᱜᱼᱟ᱾ ᱥᱟᱹᱨᱤᱜᱮ ᱱᱚᱣᱟ ᱥᱮᱨᱮᱧ ᱨᱮᱭᱟᱜ ᱡᱚᱥ ᱛᱮᱫ ᱫᱚ ᱠᱟᱱᱟ ᱢᱟᱹᱥᱤᱭᱟᱜ ᱢᱟᱱᱣᱟ ᱠᱚ ᱛᱩᱞᱩᱡ ᱜᱟᱛᱮ ᱞᱮᱠᱟ ᱛᱟᱦᱮᱱ᱾ ᱚᱠᱚᱭ ᱫᱚ ᱡᱳᱥᱮᱯᱷ ᱥᱠᱨᱟᱭᱯᱷᱟᱱ, ᱩᱱᱤ ᱡᱤᱭᱚᱱ ᱨᱮ ᱵᱩᱡᱷᱟᱹᱣ ᱠᱮᱫᱟ ᱡᱮ ᱩᱱᱤ ᱥᱟᱶᱛᱮ ᱫᱚ ᱢᱟᱹᱥᱤ ᱜᱮ ᱛᱟᱦᱮᱸ ᱠᱟᱱᱟ, ᱟᱨ ᱢᱟᱹᱥᱤ ᱜᱮ ᱜᱚᱲᱚ ᱟᱫᱮᱭᱟ, ᱟᱨ ᱢᱟᱹᱥᱤ ᱜᱮ ᱟᱹᱭᱩᱨ ᱠᱮᱫᱮᱭᱟ᱾ ᱟᱨ ᱚᱱᱟ ᱤᱭᱟᱹᱛᱮ ᱚᱱᱟ ᱥᱮᱨᱮᱧ ᱨᱮᱭᱟᱜ ᱜᱷᱟᱱᱮ ᱜᱷᱟᱱᱮ ᱢᱤᱫ ᱵᱟᱨ ᱠᱟᱛᱷᱟ ᱵᱚᱱ ᱧᱮᱞ ᱮᱫᱟ, ᱥᱟᱱᱟᱢᱟᱜ ᱢᱟᱹᱥᱤ ᱴᱷᱮᱡ ᱵᱚᱱ ᱥᱚᱫᱚᱨᱟ, ᱥᱟᱱᱟᱢᱟᱜ ᱢᱟᱹᱥᱤ ᱴᱷᱮᱡ ᱠᱚᱭ ᱨᱮᱵᱚᱱ ᱟᱹᱜᱩᱭᱟ, ᱟᱨ ᱩᱱᱤ ᱨᱮᱜᱮ ᱵᱚᱱ ᱦᱤᱨᱞᱟᱹᱜᱼᱟ᱾ ᱱᱚᱣᱟ ᱛᱮᱫ ᱠᱟᱱᱟ ᱡᱚᱥ ᱠᱟᱛᱷᱟ ᱫᱚ, ᱡᱮ ᱯᱨᱚᱵᱷᱩ ᱡᱤᱥᱩ ᱢᱟᱹᱥᱤ ᱴᱷᱮᱡ ᱦᱤᱨᱞᱟᱹᱜ ᱨᱮᱭᱟᱜ᱾ ᱥᱟᱹᱨᱤᱜᱮ ᱱᱚᱣᱟ ᱞᱚᱠᱰᱟᱣᱩᱱ ᱚᱠᱛᱮ ᱨᱮ ᱢᱤᱫᱴᱮᱱ ᱟᱹᱰᱤ ᱠᱚᱴᱷᱤᱱ ᱯᱚᱨᱤᱥᱛᱷᱤᱛᱤ ᱟᱵᱚ ᱢᱤᱢᱤᱫ ᱠᱚᱵᱚᱱ ᱟᱴᱠᱟᱨ ᱮᱫᱟ᱾ ᱚᱠᱚᱭ ᱠᱚ ᱟᱵᱚᱨᱮᱱ ᱯᱮᱲᱟ ᱵᱚᱭᱦᱟ ᱠᱚ ᱵᱟᱨᱦᱮ ᱨᱮ ᱢᱮᱱᱟᱜ ᱠᱚᱣᱟ, ᱟᱵᱚᱨᱮᱱ ᱦᱚᱲ ᱠᱚ ᱵᱟᱨᱦᱮ ᱨᱮ ᱢᱮᱱᱟᱜ ᱠᱚᱣᱟ, ᱟᱵᱚᱨᱮᱱ ᱢᱤᱢᱤᱫ ᱦᱚᱲ ᱜᱤᱫᱟᱹᱨ ᱯᱤᱫᱟᱹᱨ ᱠᱚ ᱵᱟᱨᱦᱮ ᱨᱮ ᱢᱮᱱᱟᱜ ᱠᱚᱣᱟ, ᱱᱚᱝᱠᱟᱱᱟᱜ ᱚᱵᱚᱥᱛᱷᱟ ᱨᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱚᱱᱠᱟ ᱵᱚᱱ ᱟᱴᱠᱟᱨ ᱮᱫᱟ, ᱢᱤᱫ ᱛᱮᱵᱚᱱ ᱛᱟᱦᱮᱸ ᱞᱮᱱ ᱠᱷᱟᱡ ᱵᱮᱥ ᱦᱩᱭ ᱠᱚᱜᱼᱟ, ᱢᱮᱱᱠᱷᱟᱱ ᱚᱱᱠᱟᱱ ᱥᱚᱢᱵᱷᱚᱵ ᱵᱟᱝ ᱦᱩᱭᱩᱜ ᱠᱟᱱᱟ᱾ ᱚᱱᱟ ᱤᱭᱟᱹᱛᱮ ᱱᱚᱣᱟ ᱥᱮᱨᱮᱧ ᱫᱚ ᱚᱱᱠᱟᱱᱟᱜ ᱥᱮᱨᱮᱧ ᱠᱟᱱᱟ, ᱚᱱᱮᱧ ᱢᱮᱱ ᱠᱮᱫ ᱞᱮᱠᱟ, ᱞᱟᱹᱴᱩ ᱦᱚᱲ ᱦᱚᱸ, ᱠᱟᱹᱴᱤᱡ ᱦᱚᱲ ᱦᱚᱸ, ᱟᱨ ᱯᱟᱹᱦᱤᱞ ᱫᱚᱢ ᱟᱸᱡᱚᱢ ᱦᱚᱲ ᱦᱚᱸ, ᱩᱱᱠᱩ ᱞᱟᱹᱜᱤᱫ ᱦᱚᱸ ᱵᱩᱡᱷᱟᱹᱣ ᱞᱟᱹᱜᱤᱫ ᱥᱩᱵᱤᱫᱷᱟ ᱜᱮᱭᱟ ᱟᱨ ᱟᱹᱰᱤ ᱟᱞᱜᱟ ᱜᱮᱭᱟ᱾ ᱪᱮᱫᱟᱜ ᱡᱮ ᱱᱚᱣᱟ ᱫᱚ ᱢᱚᱱ ᱛᱮ ᱚᱞ ᱠᱟᱱᱟ, ᱱᱚᱣᱟ ᱫᱚ ᱢᱚᱱ ᱨᱮᱭᱟᱜ ᱥᱟᱹᱨᱤᱭᱟᱜ ᱛᱮ ᱚᱞ ᱠᱟᱱᱟ᱾ ᱡᱳᱥᱮᱯᱷ ᱥᱠᱨᱟᱭᱵᱮᱱ ᱚᱠᱚᱭ ᱫᱚ ᱟᱡᱛᱮ ᱟᱴᱠᱟᱨ ᱠᱟᱫᱟ ᱢᱟᱹᱥᱤᱭᱟᱜ ᱛᱟᱦᱮᱱ ᱟᱨ ᱢᱟᱹᱥᱤᱭᱟᱜ ᱜᱟᱛᱮ ᱟᱴᱠᱟᱨ ᱠᱟᱫᱟ᱾ ᱩᱱᱤ ᱡᱳᱥᱮᱯᱷ ᱥᱠᱨᱟᱭᱵᱮᱱ ᱫᱚ ᱢᱟᱹᱥᱤ, ᱟᱵᱚᱨᱮᱱ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱵᱚᱛᱚᱨᱟᱱ ᱤᱥᱥᱚᱨ ᱫᱚ ᱵᱟᱝ, ᱵᱤᱪᱠᱚᱢ ᱢᱤᱫᱴᱮᱡ ᱜᱟᱛᱮ ᱞᱮᱠᱟ ᱟᱭᱟᱜ ᱡᱤᱭᱚᱱ ᱨᱮ ᱟᱴᱠᱟᱨ ᱠᱮᱫᱮᱭᱟ, ᱚᱠᱚᱭ ᱫᱚᱭ ᱥᱟᱢᱵᱲᱟᱣ ᱠᱮᱫᱮᱭᱟ᱾ ᱚᱱᱟ ᱤᱭᱟᱹᱛᱮ ᱱᱚᱣᱟ ᱞᱚᱠᱰᱟᱣᱩᱱ ᱨᱮ ᱟᱨ ᱱᱚᱣᱟ ᱚᱠᱛᱮ ᱨᱮ ᱢᱟᱹᱥᱤᱭᱟᱜ ᱱᱚᱣᱟ ᱥᱮᱨᱮᱧ ᱫᱚ ᱟᱵᱚᱣᱟᱜ ᱡᱤᱭᱚᱱ ᱨᱮ ᱥᱩᱞᱩᱠ ᱟᱨ ᱱᱤᱨᱟᱹᱭ ᱟᱹᱜᱩ ᱫᱟᱲᱮᱭᱟᱜᱼᱟ, ᱢᱤᱫᱴᱮᱱ ᱱᱟᱣᱟ ᱟᱥ ᱟᱨ ᱵᱷᱚᱨᱥᱟᱭ ᱟᱹᱜᱩ ᱫᱟᱲᱮᱭᱟᱜᱼᱟ᱾ ᱡᱮ ᱢᱟᱹᱥᱤ ᱠᱟᱱ ᱜᱮᱭᱟᱭ ᱟᱵᱚᱣᱟᱜ ᱡᱤᱭᱚᱱ, ᱟᱵᱚᱣᱟᱜ ᱜᱷᱟᱨᱚᱸᱡᱽ ᱨᱮᱱ ᱜᱟᱛᱮ ᱫᱚ, ᱚᱠᱚᱭ ᱫᱚ ᱟᱵᱚ ᱛᱩᱞᱩᱡ ᱫᱩᱲᱩᱵ ᱛᱤᱸᱜᱩ ᱟᱵᱚᱣᱟᱜ ᱢᱤᱢᱤᱫ ᱠᱟᱛᱷᱟ ᱠᱚ ᱟᱵᱚᱣᱟᱜ ᱡᱤᱭᱚᱱ ᱨᱮ ᱟᱹᱭᱩᱨ ᱵᱚᱱ ᱞᱟᱹᱜᱤᱫ ᱫᱟᱲᱮᱭ ᱫᱚᱦᱚᱭᱮᱫᱟ᱾ ᱚᱱᱟ ᱤᱭᱟᱹᱛᱮ ᱱᱚᱣᱟ ᱞᱚᱠᱰᱟᱣᱩᱱ ᱨᱮ ᱫᱮ ᱱᱚᱣᱟ ᱥᱮᱨᱮᱧ ᱵᱚᱱ ᱥᱮᱨᱮᱧ ᱢᱟ ᱟᱵᱚ ᱢᱤᱢᱤᱫ ᱠᱚ, ᱟᱨ ᱵᱚ ᱤᱥᱚᱨ ᱴᱷᱮᱡ ᱵᱚᱱ ᱡᱤᱢᱟᱹᱜ ᱢᱟ, ᱡᱮᱢᱚᱱ ᱤᱥᱚᱨ ᱵᱷᱚᱨ ᱟᱨᱮ ᱜᱚᱲᱚ ᱟᱵᱚᱱ ᱢᱟ ᱟᱨᱮ ᱟᱹᱭᱩᱨ ᱵᱚᱱ ᱢᱟ᱾ ᱚᱱᱟ ᱤᱭᱟᱹᱛᱮ ᱟᱨ ᱢᱤᱫ ᱫᱷᱟᱣ ᱤᱧ ᱱᱮᱦᱚᱨᱚᱜᱼᱟ ᱡᱮ ᱱᱚᱣᱟ ᱥᱮᱨᱮᱧ ᱫᱮ ᱥᱟᱱᱟᱢ ᱠᱚᱵᱚᱱ ᱥᱮᱨᱮᱧᱟ ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱡᱤᱭᱚᱱ ᱨᱮ, ᱟᱵᱚᱣᱟᱜ ᱢᱟᱸᱰᱮᱨ ᱡᱤᱭᱚᱱ ᱨᱮ, ᱟᱨ ᱵᱚᱱ ᱟᱴᱠᱟᱨᱟ ᱡᱮ ᱢᱟᱹᱥᱤᱭᱟᱜ ᱫᱩᱞᱟᱹᱲ ᱟᱨ ᱢᱟᱹᱥᱤᱭᱟᱜ ᱜᱟᱛᱮ ᱫᱚ ᱟᱵᱚᱣᱟᱜ ᱡᱤᱭᱚᱱ ᱨᱮ ᱛᱤᱱᱟᱹᱜ ᱤᱢᱯᱚᱨᱴᱮᱱᱴᱼᱟ᱾ ᱚᱱᱟᱛᱮ ᱫᱮᱞᱟ ᱱᱚᱣᱟ ᱟᱵᱚᱣᱟᱜ ᱡᱤᱭᱚᱱ ᱨᱮ ᱛᱮᱦᱮᱧ ᱵᱚᱱ ᱟᱴᱠᱟᱨ ᱢᱟ ᱟᱨ ᱱᱚᱣᱟ ᱥᱮᱨᱮᱧ ᱛᱮ ᱟᱵᱚᱣᱟᱜ ᱜᱷᱟᱨᱚᱸᱡᱽ ᱡᱤᱭᱚᱱ ᱨᱮ, ᱟᱵᱚᱣᱟᱜ ᱢᱟᱸᱰᱮᱨ ᱡᱤᱭᱚᱱ ᱨᱮᱵᱚᱱ ᱟᱴᱠᱟᱨ ᱢᱟ᱾ ᱤᱥᱚᱨ ᱟᱵᱚ ᱢᱤᱢᱤᱫ ᱠᱚ ᱵᱷᱚᱨ ᱟᱨᱮ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱤᱥᱚᱨ ᱵᱟᱵᱟ, ᱜᱩᱱ ᱢᱟᱱᱟᱣ ᱡᱚᱦᱟᱨ ᱟᱢ ᱠᱟᱱᱟᱞᱮ᱾ ᱥᱟᱹᱨᱤᱜᱮ ᱢᱟᱹᱥᱤ ᱫᱚ ᱟᱞᱮᱭᱟᱜ ᱡᱤᱭᱚᱱ ᱨᱮ, ᱟᱞᱮᱭᱟᱜ ᱜᱷᱟᱨᱚᱸᱡᱽ ᱞᱟᱹᱜᱤᱫ ᱜᱟᱛᱮ ᱠᱟᱱᱟᱭ᱾ ᱚᱠᱚᱭ ᱴᱷᱮᱡ ᱫᱚ ᱯᱨᱚᱵᱷᱩ ᱥᱟᱱᱟᱢᱟᱜ ᱥᱚᱫᱚᱨ ᱨᱮᱭᱟᱜ ᱠᱷᱮᱢᱚᱛᱟ ᱢᱮᱱᱟᱜ ᱛᱟᱞᱮᱭᱟ ᱟᱨ ᱚᱯᱥᱚᱨ ᱢᱮᱱᱟᱜ ᱛᱟᱞᱮᱭᱟ᱾ ᱚᱱᱟ ᱤᱭᱟᱹᱛᱮ ᱯᱨᱚᱵᱷᱩ, ᱱᱤᱭᱟᱹ ᱚᱠᱛᱮ ᱨᱮ ᱚᱠᱟᱴᱟᱜ ᱠᱳᱨᱳᱱᱟ ᱵᱷᱟᱭᱨᱟᱥ ᱟᱨ ᱚᱠᱟᱴᱟᱜ ᱞᱚᱠᱰᱟᱣᱩᱱ ᱠᱟᱨᱚᱱ ᱛᱮ ᱯᱨᱚᱵᱷᱩ, ᱟᱞᱮᱨᱮᱱ ᱫᱩᱞᱟᱹᱲᱤᱭᱟᱹ ᱠᱚ ᱥᱟᱶᱛᱮ, ᱟᱞᱮᱨᱮᱱ ᱟᱰᱮᱯᱟᱥᱮ ᱠᱚ ᱦᱚᱲ ᱠᱚ ᱥᱟᱶᱛᱮ ᱯᱨᱚᱵᱷᱩ, ᱵᱟᱞᱮ ᱫᱩᱲᱩᱵ ᱛᱤᱸᱜᱩ ᱫᱟᱲᱮᱭᱟᱜ ᱠᱟᱱ ᱟᱨ ᱵᱟᱞᱮ ᱦᱮᱞᱢᱮᱞ ᱫᱟᱲᱮᱭᱟᱜ ᱠᱟᱱ, ᱢᱮᱱᱠᱷᱟᱱ ᱯᱨᱚᱵᱷᱩ, ᱟᱢ ᱫᱚ ᱟᱞᱮᱨᱮᱱ ᱵᱟᱵᱟᱧᱪᱤ ᱯᱨᱚᱵᱷᱩ ᱡᱤᱥᱩ ᱢᱟᱹᱥᱤ ᱟᱞᱮᱭᱟᱜ ᱡᱤᱭᱚᱱ ᱨᱮ, ᱟᱞᱮᱭᱟᱜ ᱜᱷᱟᱨᱚᱸᱡᱽ ᱨᱮᱢ ᱵᱮᱵᱚᱥᱛᱷᱟ ᱟᱠᱟᱫᱮᱭᱟ ᱟᱨᱮᱢ ᱮᱢ ᱟᱠᱟᱫ ᱞᱮᱭᱟ ᱡᱮ ᱩᱱᱤ ᱛᱩᱞᱩᱡ ᱞᱮ ᱦᱮᱞᱢᱮᱞᱚᱜ᱾ ᱟᱨ ᱡᱮ ᱯᱨᱚᱵᱷᱩ ᱩᱱᱤ ᱠᱟᱱ ᱜᱮᱭᱟ ᱟᱞᱮᱨᱮᱱ ᱯᱮᱲᱟ ᱟᱨ ᱟᱞᱮᱨᱮᱱ ᱡᱤᱭᱚᱱ ᱨᱮᱱ ᱜᱟᱛᱮ ᱫᱚ᱾ ᱚᱱᱟ ᱤᱭᱟᱹᱛᱮ ᱯᱨᱚᱵᱷᱩ, ᱟᱞᱮ ᱢᱤᱢᱤᱫ ᱠᱚ ᱱᱚᱣᱟ ᱥᱮᱨᱮᱧ ᱦᱚᱛᱮ ᱛᱮ ᱵᱷᱚᱨ ᱟᱨ ᱜᱚᱲᱚ ᱟᱞᱮ ᱢᱮ᱾ ᱡᱤᱥᱩ ᱧᱩᱛᱩᱢ ᱛᱮᱞᱮ ᱠᱚᱭ ᱮᱫᱟ᱾ ᱟᱢᱮᱱ᱾